ᱛᱚ ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱤᱧ ᱢᱤᱫᱴᱟᱝ DIY video ᱟᱹᱜᱩ ᱠᱟᱛᱮ ᱤᱧ ᱥᱮᱴᱮᱨ ᱟᱠᱟᱱᱟ᱾ ᱛᱚ DIY video ᱵᱮᱱᱟᱣ ᱠᱷᱟᱹᱛᱤᱨ ᱤᱧ ᱵᱟᱫᱽᱫᱷᱚ ᱟᱠᱟᱱᱟ, ᱪᱮᱫ ᱠᱤ ᱱᱚᱜᱼᱚᱭ ᱛᱟᱞᱮ ᱟᱞᱮᱭᱟᱜ ᱨᱟᱪᱟ ᱧᱮᱞ ᱛᱟᱵᱚᱱ ᱯᱮ, ᱟᱨ ᱱᱩᱱ ᱢᱟᱨᱟᱝ ᱢᱟᱨᱟᱝ ᱫᱟᱨᱮ ᱢᱮᱱᱟᱜᱼᱟ, ᱟᱫᱚ ᱱᱚᱰᱮ ᱟᱹᱰᱤ ᱦᱮᱢᱟᱞ ᱜᱮ ᱵᱩᱡᱷᱟᱹᱜᱼᱟ᱾ ᱛᱚ ᱚᱱᱟ ᱠᱷᱟᱹᱛᱤᱨ ᱟᱞᱮᱭᱤᱡ ᱯᱮᱴ ᱥᱮᱛᱟ ᱯᱩᱥᱤ ᱵᱟᱫ ᱠᱟᱛᱮ ᱦᱚᱸ ᱱᱚᱰᱮ ᱮᱴᱟᱜ ᱪᱮᱬᱮ ᱠᱚᱦᱚᱸ ᱠᱚ ᱦᱤᱡᱩᱜ ᱜᱮᱭᱟ, ᱥᱮᱛᱟᱜ ᱠᱷᱚᱱ ᱪᱤᱨᱩ ᱵᱤᱨᱩ ᱫᱤᱱ ᱥᱟᱨᱟ ᱟᱸᱡᱚᱢᱚᱜᱼᱟ᱾ ᱟᱞᱮ ᱡᱚᱠᱷᱚᱱ ᱟᱞᱮᱭᱤᱡ ᱥᱮᱛᱟ ᱫᱟᱠᱟ ᱡᱚᱢ ᱞᱮ ᱮᱢᱟᱭᱟ, ᱤᱱᱟᱹ ᱛᱟᱭᱚᱢ ᱚᱠᱟ ᱫᱟᱠᱟ ᱡᱚᱢ ᱦᱩᱭ ᱛᱟᱭᱚᱢ ᱚᱠᱟ ᱥᱟᱨᱮᱡ ᱵᱟᱨᱮᱡ ᱫᱟᱠᱟ ᱠᱚ ᱛᱟᱦᱮᱱᱟ, ᱚᱱᱟ ᱠᱚ ᱪᱮᱬᱮ ᱡᱚᱢ ᱠᱚ ᱟᱬᱜᱚᱱᱟ᱾ ᱟᱫᱚ ᱟᱬᱜᱚ ᱢᱟᱠᱚ ᱟᱬᱜᱚᱱᱟ, ᱢᱮᱱᱠᱷᱟᱱ ᱵᱚᱛᱚᱨ ᱛᱟᱦᱮᱱ ᱛᱟᱠᱚᱣᱟ, ᱪᱮᱫᱟᱜ ᱠᱤ ᱟᱞᱮ ᱚᱲᱟᱜ ᱨᱮ ᱢᱤᱫᱴᱤᱡ ᱯᱩᱥᱤ ᱢᱮᱱᱟᱭᱟ, ᱡᱟᱦᱟᱸᱭ ᱫᱚᱭ ᱛᱟᱬᱟᱜ ᱠᱟᱠᱚᱣᱟ᱾ ᱟᱫᱚ ᱡᱟᱛᱮ ᱱᱤᱨᱵᱷᱚᱭ ᱛᱮᱠᱚ ᱡᱚᱢ ᱢᱟ, ᱚᱱᱟ ᱠᱷᱟᱹᱛᱤᱨ ᱜᱮ ᱤᱧ ᱱᱚᱣᱟ ᱛᱮᱦᱮᱧ DIY video ᱠᱟᱛᱮ ᱤᱧ ᱥᱮᱴᱮᱨ ᱟᱠᱟᱱᱟ᱾ ᱟᱫᱚ ᱱᱚᱜᱼᱚᱭ ᱛᱟᱨᱟᱝ, ᱱᱚᱜᱼᱚᱭ ᱫᱟᱜ ᱵᱩᱛᱩᱞ ᱟᱨ ᱱᱚᱜᱼᱚᱭ ᱯᱷᱮᱵᱤᱠᱩᱭᱤᱠ ᱱᱚᱣᱟ ᱥᱟᱞᱟᱜ ᱞᱟᱴᱷᱟ ᱠᱷᱟᱹᱛᱤᱨ᱾ ᱟᱨ ᱱᱚᱣᱟ ᱫᱚ ᱦᱩᱭᱩᱜ ᱠᱟᱱᱟ ᱯᱮᱱᱴ ᱨᱮᱭᱟᱜ ᱚᱠᱟ ᱤᱭᱟᱹ ᱧᱟᱢᱚᱜ ᱫᱚ ᱰᱟᱵᱵᱟ, ᱚᱱᱟ ᱨᱮᱭᱟᱜ ᱠᱚᱵᱷᱟᱨ ᱛᱮ᱾ ᱟᱨ ᱱᱚᱣᱟ ᱛᱚᱞ ᱠᱷᱟᱹᱛᱤᱨ, ᱟᱠᱟ ᱠᱷᱟᱹᱛᱤᱨ ᱢᱤᱫᱴᱟᱝ ᱨᱟᱹᱥᱤ ᱯᱟᱯᱟᱭ ᱧᱟᱢ ᱟᱠᱟᱫᱼᱟ᱾ ᱟᱨ ᱱᱚᱣᱟ ᱡᱟᱛᱮ ᱫᱟᱜ ᱫᱤᱱ ᱠᱚᱨᱮ ᱦᱚᱸ ᱡᱚᱢᱟᱜ ᱵᱟᱝ ᱞᱚᱦᱚᱫᱚᱜ ᱢᱟ᱾ ᱛᱚ ᱛᱚᱵᱮ ᱵᱚᱱ ᱵᱮᱱᱟᱣ ᱞᱮᱜᱮ᱾ ᱢᱟᱲᱟᱝ ᱱᱚᱣᱟ ᱨᱮᱭᱟᱜ ᱱᱚᱣᱟ ᱪᱮᱛᱟᱱ ᱨᱮᱭᱟᱜ ᱞᱳᱜᱳ ᱠᱚ ᱵᱚᱱ ᱚᱪᱚᱜ ᱞᱮᱜᱮ᱾ ᱛᱚ ᱟᱠᱟ ᱠᱷᱟᱹᱛᱤᱨ ᱢᱟᱲᱟᱝ ᱱᱚᱣᱟ ᱵᱩᱛᱩᱞ ᱨᱮᱭᱟᱜ ᱴᱷᱤᱯᱤ ᱵᱚᱱ ᱵᱷᱩᱜᱟᱹᱜ ᱞᱮᱜᱮ᱾ ᱛᱚ ᱱᱚᱜᱼᱚᱭ ᱵᱷᱩᱜᱟᱹᱜ ᱟᱠᱟᱱᱟ᱾ ᱛᱚ ᱱᱚᱜᱼᱚᱭ ᱵᱷᱩᱜᱟᱹᱜ ᱟᱠᱟᱜᱼᱟ ᱵᱟᱨ ᱫᱷᱟᱨᱮ᱾ ᱱᱚᱜᱼᱚᱭ ᱠᱚ ᱱᱤᱛᱚᱜ ᱯᱷᱮᱵᱤᱠᱩᱭᱤᱠ ᱛᱮ ᱱᱚᱰᱮ ᱞᱟᱴᱷᱟ ᱦᱩᱭᱩᱜᱼᱟ᱾ ᱥᱮᱱᱴᱟᱨ᱾ ᱛᱚ ᱯᱷᱮᱵᱤᱠᱩᱭᱤᱠ ᱛᱮ ᱯᱩᱭᱞᱩᱧ ᱪᱮᱥᱴᱟ ᱜᱮᱞᱟ ᱠᱮᱜᱼᱟ ᱞᱟᱴᱷᱟ ᱨᱮᱭᱟᱜ, ᱵᱟᱝ ᱞᱟᱴᱷᱟ ᱞᱮᱱᱟ᱾ ᱟᱫᱚ ᱠᱷᱟᱱ ᱞᱟᱥᱴ ᱨᱮ ᱱᱚᱣᱟ ᱵᱷᱩᱜᱟᱹᱜ ᱠᱟᱛᱮ ᱵᱟᱵᱮᱨ ᱛᱮ ᱛᱚᱞ ᱟᱴᱠᱟᱜ ᱦᱩᱭ ᱟᱠᱟᱱᱟ᱾ ᱱᱚᱜᱼᱚᱭ᱾ ᱛᱚ ᱱᱤᱛᱚᱜ ᱱᱚᱣᱟ ᱜᱟᱸᱴ ᱠᱟᱛᱮ ᱴᱷᱤᱯᱤ ᱵᱷᱤᱛᱤᱨ ᱨᱮ ᱠᱷᱟᱹᱲ ᱦᱩᱭ ᱞᱮᱱ ᱜᱮ᱾ ᱟᱴᱠᱟᱣ ᱠᱟᱱᱟ᱾ ᱛᱮ ᱮᱱᱟ ᱵᱟ? ᱱᱚᱜᱼᱚᱭ ᱛᱟᱨᱟᱝ ᱥᱮᱴᱟᱯ᱾ ᱛᱚ ᱪᱮᱥᱴᱟ ᱠᱮᱜ ᱟᱹᱧ ᱮᱠᱷᱮᱱᱟᱜ ᱛᱮ ᱠᱷᱟᱹᱲ ᱵᱟᱝ ᱜᱟᱱᱚᱜ ᱠᱟᱱᱟ, ᱚᱱᱟᱛᱮ ᱱᱚᱣᱟ ᱰᱤᱵᱷᱟᱭᱤᱥ ᱤᱧ ᱟᱹᱜᱩ ᱠᱮᱜᱼᱟ᱾ ᱮᱭ, ᱚᱠᱟᱭᱮᱱᱟ? ᱱᱚᱣᱟ ᱦᱚᱸ ᱵᱟᱝ ᱵᱚᱞᱚᱱ ᱠᱟᱱᱟ ᱥᱮ ᱪᱮᱫ? ᱵᱷᱩᱜᱟᱹᱜ ᱢᱮᱱᱟᱜᱼᱟ ᱛᱚ, ᱦᱟᱯᱮ, ᱦᱟᱯᱮ᱾ ᱛᱚ ᱱᱚᱜᱼᱚᱭ ᱱᱤᱛᱚᱜ ᱪᱟᱣᱞᱮᱧ ᱥᱟᱵᱟ ᱦᱩᱭ ᱟᱠᱟᱜᱼᱟ᱾ ᱱᱤᱛᱚᱜ ᱵᱚᱱ ᱵᱮᱫ ᱞᱮᱜᱮ, ᱯᱚᱡᱤᱥᱚᱱ ᱨᱮᱵᱚᱱ ᱤᱫᱤ ᱞᱮᱜᱮ᱾ ᱤᱧ ᱵᱟᱹᱧ ᱛᱤᱭᱳᱜ ᱫᱟᱲᱮᱭᱟᱜ ᱠᱟᱱᱛᱮ ᱯᱟᱯᱟᱭ ᱟᱠᱟᱭᱮᱜᱼᱟ᱾ ᱧᱮᱞ ᱢᱮ, ᱦᱚᱸ, ᱜᱟᱱᱚᱜ ᱜᱮᱭᱟ᱾ ᱣᱟᱣ, ᱧᱮᱞ ᱨᱮᱢᱟ ᱟᱹᱰᱤ ᱪᱚᱨᱚᱠ ᱧᱮᱞᱚᱜ ᱠᱟᱱᱟ᱾ ᱟᱭ ᱢᱤᱱ, ᱞᱚᱱᱴᱷᱚᱱ ᱟᱠᱟ ᱟᱠᱟᱱ ᱞᱮᱠᱟ ᱧᱮᱞᱚᱜ ᱠᱟᱱᱟ᱾ ᱢᱮᱱᱠᱷᱟᱱ ᱧᱮᱞ ᱨᱮᱭᱟᱜ ᱠᱟᱛᱷᱟ, ᱪᱮᱬᱮ ᱠᱚ ᱦᱤᱡᱩᱜ ᱠᱟᱱᱟ ᱥᱮ ᱵᱟᱝᱟ ᱱᱟᱦᱟᱜ᱾ ᱛᱚ ᱱᱚᱜᱼᱚᱭ ᱞᱮ ᱵᱮᱱᱟᱣ ᱦᱩᱭ ᱠᱟᱜᱼᱟ᱾ ᱛᱚ ᱧᱮᱞ ᱞᱮᱱ ᱜᱮ ᱛᱤᱱᱟᱹᱜ ᱪᱮᱬᱮ ᱠᱚ ᱦᱤᱡᱩᱜ ᱠᱟᱱᱟ ᱟᱨ ᱪᱮᱫ ᱞᱮᱠᱟ ᱠᱚ ᱡᱚᱢᱮᱜᱼᱟ᱾ ᱟᱨᱦᱚᱸ ᱡᱩᱫᱤ ᱱᱚᱣᱟ ᱵᱷᱤᱰᱤᱭᱳ ᱯᱮ ᱠᱩᱥᱤᱭᱟᱜᱼᱟ, ᱛᱟᱦᱚᱞᱮ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱱᱤᱛᱚᱜ ᱚᱠᱚᱭ ᱠᱚ ᱟᱹᱣᱨᱤ ᱯᱮ ᱥᱟᱵᱥᱠᱨᱟᱭᱤᱵᱟ, ᱞᱚᱜᱚᱱ ᱥᱟᱺᱦᱤᱡ ᱛᱮ ᱥᱟᱵᱥᱠᱨᱟᱭᱤᱵ ᱜᱚᱫ ᱠᱟᱜ ᱛᱟᱵᱚᱱ ᱯᱮ᱾ ᱢᱟ ᱛᱚᱵᱮ ᱠᱷᱟᱱ ᱡᱚᱦᱟᱨ᱾